ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱴᱷᱟᱠᱩᱨᱢᱩᱱᱰᱟ ᱵᱚᱱᱚᱛ ᱠᱟᱹᱭᱞᱟᱡᱩᱣᱟ ᱟᱹᱛᱩ ᱨᱮᱱ ᱥᱟᱱᱛᱟᱲ ᱠᱚ ᱟᱹᱰᱤ ᱢᱩᱦᱤᱢ ᱨᱮ ᱢᱮᱱᱟᱜ ᱠᱚᱣᱟ, ᱪᱮᱫᱟᱜ ᱥᱮ ᱡᱟᱣᱟᱫ ᱥᱮᱨᱢᱟ ᱡᱟᱹᱲᱤ ᱫᱟᱜ ᱛᱮ ᱤᱨ ᱜᱤᱛᱤᱡ ᱟᱠᱟᱫ ᱥᱟᱱᱟᱢ ᱦᱩᱲᱩ ᱜᱮ ᱵᱟᱹᱲᱤᱡ ᱪᱟᱵᱟ ᱟᱠᱟᱱ ᱛᱟᱠᱚᱣᱟ ᱟᱨ ᱫᱟᱜ ᱛᱮ ᱞᱚᱦᱚᱫ ᱟᱠᱟᱱᱟ᱾ ᱚᱱᱟᱛᱮ ᱥᱟᱱᱟᱢ ᱠᱚᱣᱟᱜ ᱫᱤᱥᱟᱹ ᱟᱫ ᱟᱠᱟᱱᱟ ᱚᱠᱟ ᱞᱮᱠᱟᱨᱮ ᱟᱠᱚᱣᱟᱜ ᱜᱷᱟᱨᱚᱸᱡᱽ ᱠᱚ ᱪᱟᱞᱟᱣᱟ, ᱟᱨ ᱚᱱᱟ ᱠᱷᱟᱹᱛᱤᱨ ᱩᱱᱠᱩ ᱟᱹᱰᱤ ᱪᱤᱱᱛᱟᱹ ᱨᱮ ᱟᱨ ᱢᱩᱦᱤᱢ ᱨᱮ ᱢᱮᱱᱟᱜ ᱠᱚᱣᱟ᱾ ᱡᱚᱥ ᱞᱮᱠᱟᱜᱮ ᱱᱮᱥᱟᱜ ᱡᱟᱣᱟᱫ ᱥᱮᱨᱢᱟ ᱫᱟᱜ ᱡᱟᱹᱲᱤ ᱛᱮ ᱩᱲᱤᱥᱥᱟ ᱯᱚᱱᱚᱛ ᱨᱮᱱᱟᱜ ᱢᱚᱭᱩᱨᱵᱷᱚᱸᱡᱽ ᱦᱚᱱᱚᱛ ᱨᱤᱱ ᱢᱟᱹᱱᱢᱤ ᱠᱚᱣᱟᱜ ᱟᱹᱰᱤ ᱛᱮᱫ ᱜᱮ ᱦᱟᱱ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱪᱮᱫᱟᱜ ᱥᱮ ᱥᱟᱱᱟᱢ ᱟᱹᱫᱤᱵᱟᱹᱥᱤ ᱥᱟᱱᱛᱟᱲ, ᱦᱚ, ᱢᱩᱱᱰᱟᱹ, ᱳᱨᱟᱝ ᱵᱤᱨ ᱦᱚᱲ ᱠᱚ ᱚᱱᱟ ᱴᱚᱴᱷᱟ ᱨᱤᱱ ᱥᱮᱨᱢᱟ ᱠᱤᱭᱟᱹ ᱦᱩᱲᱩ ᱜᱟᱹᱪᱷᱤ ᱨᱚᱦᱚᱭ ᱠᱟᱛᱮᱫ ᱠᱚ ᱤᱨ ᱜᱤᱛᱤᱡ ᱞᱮᱫᱼᱟ᱾ ᱟᱨ ᱱᱚᱣᱟ ᱚᱠᱛᱚ ᱨᱮᱜᱮ ᱡᱟᱣᱟᱫ ᱥᱮᱨᱢᱟ ᱫᱟᱜ ᱡᱟᱹᱲᱤ ᱦᱩᱭ ᱠᱷᱟᱹᱛᱤᱨ ᱟᱠᱚᱣᱟᱜ ᱦᱩᱲᱩ ᱜᱮᱞᱮ ᱵᱤᱞᱤ ᱤᱨ ᱜᱤᱛᱤᱡ ᱟᱠᱟᱱ ᱥᱟᱱᱟᱢᱟᱜ ᱜᱮ ᱱᱚᱣᱟ ᱫᱟᱜ ᱛᱮ ᱰᱩᱵᱟᱹ ᱠᱮᱫᱼᱟ᱾ ᱢᱟᱱᱮ ᱪᱮᱫ ᱞᱮᱠᱟ ᱱᱚᱣᱟ ᱡᱟᱹᱯᱩᱫ ᱨᱮ ᱱᱟᱦᱟᱜ ᱠᱷᱤᱛᱤ ᱟᱠᱟᱱᱟ ᱱᱚᱣᱟ ᱦᱩᱲᱩ ᱠᱚ ᱛᱟᱵᱚᱱ, ᱢᱟᱱᱮ ᱢᱟᱲᱟᱝ ᱢᱟ ᱛᱟᱞᱮ ᱨᱚᱦᱚᱲ ᱜᱮ ᱛᱟᱦᱮᱸ ᱠᱟᱱ ᱛᱟᱦᱮᱸᱫ, ᱛᱟᱭᱚᱢ ᱫᱟᱜ ᱦᱮᱡ ᱮᱱ ᱠᱷᱟᱱ ᱫᱚ ᱢᱟᱱᱮ ᱞᱚᱦᱚᱫ ᱮᱱᱟ᱾ ᱱᱤᱛᱚᱜ ᱞᱚᱦᱚᱫ ᱠᱷᱟᱱ ᱫᱚ ᱚᱢᱚᱱᱚᱜ ᱠᱟᱱᱟ ᱛᱟᱞᱮ, ᱟᱨ ᱚᱱᱟᱜᱮ ᱥᱚᱨᱠᱟᱨ ᱴᱷᱮᱱ ᱞᱤᱧ ᱱᱮᱦᱚᱨᱮᱜᱼᱟ, ᱢᱟᱱᱮ ᱪᱮᱫ ᱞᱮᱠᱟᱨᱮ ᱠᱷᱤᱛᱤ ᱯᱩᱨᱚᱱ ᱮᱢᱟᱞᱤᱧ ᱢᱟ, ᱚᱱᱟᱜᱮ ᱞᱤᱧ ᱠᱷᱚᱡᱚᱜ ᱠᱟᱱᱟ ᱟᱹᱞᱤᱧ ᱫᱚ᱾ ᱚᱱᱟᱛᱮ ᱚᱱᱟ ᱴᱚᱴᱷᱟ ᱨᱤᱱ ᱢᱟᱹᱱᱢᱤ ᱠᱚ ᱱᱤᱛ ᱟᱹᱰᱤ ᱦᱟᱨᱚᱱ ᱨᱮ ᱢᱮᱱᱟᱜ ᱠᱚᱣᱟ, ᱚᱠᱟ ᱞᱮᱠᱟᱨᱮ ᱟᱠᱚᱣᱟᱜ ᱡᱤᱭᱚᱱ ᱠᱚ ᱠᱷᱟᱸᱰᱟᱣᱟ᱾ ᱪᱮᱫᱟᱜ ᱥᱮ ᱱᱚᱝᱠᱟ ᱟᱪᱠᱟ ᱜᱮ ᱥᱮᱨᱢᱟ ᱫᱟᱜ ᱡᱟᱹᱲᱤ ᱠᱷᱟᱹᱛᱤᱨ ᱚᱱᱟ ᱴᱚᱴᱷᱟ ᱨᱤᱱ ᱢᱟᱹᱱᱢᱤ ᱠᱚ ᱟᱠᱚᱣᱟᱜ ᱚᱲᱟᱜ ᱜᱷᱟᱨᱚᱸᱡᱽ ᱪᱟᱞᱟᱣ ᱞᱟᱹᱜᱤᱫ, ᱱᱟᱞᱦᱟ ᱛᱩᱢᱟᱹᱞ ᱞᱟᱹᱜᱤᱫ ᱵᱟᱦᱨᱮ ᱫᱤᱥᱚᱢ ᱦᱚᱸ ᱪᱟᱞᱟᱜ ᱦᱩᱭᱩᱜ ᱠᱟᱱ ᱛᱟᱠᱚᱣᱟ᱾ ᱱᱚᱝᱠᱟ ᱡᱟᱹᱯᱩᱫ ᱢᱟ ᱥᱚᱠᱛᱚᱭ ᱡᱟᱹᱯᱩᱫ ᱠᱮᱜᱼᱟ ᱯᱮ ᱯᱩᱱ ᱫᱤᱱ, ᱦᱩᱲᱩ ᱠᱚᱢᱟ ᱱᱚᱜᱼᱚ ᱱᱚᱝᱠᱟ ᱤᱨ ᱜᱤᱛᱤᱡ ᱟᱠᱟᱱᱟ, ᱚᱱᱟ ᱡᱚᱛᱚ ᱱᱚᱥᱴᱚ ᱪᱟᱵᱟᱭᱮᱱᱟ᱾ ᱱᱤᱛᱚᱜ ᱜᱚᱡᱟ ᱪᱮᱛᱟᱱ ᱨᱮ ᱚᱰᱚᱠ ᱪᱟᱵᱟᱭᱮᱱᱟ᱾ ᱟᱨ ᱱᱚᱜᱼᱚ ᱱᱚᱝᱠᱟ ᱜᱮ ᱥᱚᱨᱠᱟᱨ ᱴᱷᱮᱱ ᱞᱮ ᱟᱥᱚᱜ ᱠᱟᱱᱟ, ᱠᱟᱹᱴᱤᱡ ᱱᱟᱥᱮᱱᱟᱜ ᱥᱚᱦᱚᱡᱳᱜᱽ ᱦᱩᱱᱟᱹᱝ ᱮ ᱮᱢ ᱧᱚᱜ ᱟᱞᱮ, ᱜᱚᱲᱚ ᱥᱚᱯᱚᱦᱚᱫ ᱠᱟᱹᱴᱤᱡ, ᱤᱱᱟᱹᱜᱮ ᱤᱧᱟᱹᱜ ᱢᱮᱱ ᱫᱚ᱾ ᱩᱱᱠᱩ ᱟᱹᱫᱤᱵᱟᱹᱥᱤ ᱦᱚᱲ ᱠᱚᱫᱚ ᱟᱠᱚᱣᱟᱜ ᱥᱮᱨᱢᱟ ᱠᱤᱭᱟᱹ ᱦᱩᱲᱩ ᱜᱮᱞᱮ ᱵᱤᱞᱤ ᱪᱮᱛᱟᱱ ᱨᱮᱜᱮ ᱠᱚ ᱱᱤᱨᱵᱷᱚᱨ ᱠᱟᱛᱮ ᱡᱤᱵᱚᱱ ᱡᱟᱯᱚᱱ ᱠᱚ ᱠᱷᱟᱸᱰᱟᱣᱟ᱾ ᱡᱟᱣᱟᱫ ᱵᱚᱱᱱᱟ ᱨᱮ ᱡᱟᱦᱟᱸ ᱛᱤᱱᱟᱹᱜ ᱠᱷᱚᱭ ᱠᱷᱚᱛᱤ ᱦᱩᱭ ᱟᱠᱟᱱᱟ, ᱡᱟᱹᱥᱛᱤ ᱠᱟᱛᱮ ᱟᱵᱚ ᱪᱟᱹᱥᱤ ᱠᱚᱣᱟᱜ ᱦᱩᱲᱩ ᱡᱟᱦᱟᱸ ᱠᱚ ᱜᱮᱫ ᱞᱮ ᱛᱟᱦᱮᱱ, ᱢᱟᱱᱮ ᱜᱮᱫ ᱵᱷᱤᱸᱫᱟᱹᱲ ᱟᱠᱟᱫ ᱠᱚ, ᱟᱨ ᱡᱟᱦᱟᱸ ᱵᱟᱝ ᱜᱮᱫ ᱟᱠᱟᱱᱟ ᱚᱱᱟ ᱠᱚᱦᱚᱸ ᱠᱷᱚᱭ ᱠᱷᱚᱛᱤ ᱦᱩᱭ ᱟᱠᱟᱱᱟ᱾ ᱟᱨ ᱫᱟᱜ ᱛᱮ ᱡᱟᱦᱟᱸ ᱞᱚᱦᱚᱫ ᱟᱠᱟᱱᱟ ᱚᱱᱟ ᱠᱚ ᱱᱤᱛᱚᱜ ᱞᱮ ᱥᱟᱢᱴᱟᱣ ᱚᱰᱚᱠᱮᱜᱼᱟ, ᱟᱲᱮ ᱠᱚᱛᱮ ᱞᱮ ᱛᱟᱥᱮ ᱵᱟᱲᱟ ᱧᱚᱜᱮᱜᱼᱟ᱾ ᱟᱨ ᱱᱚᱣᱟ ᱢᱟ ᱜᱚᱡᱟ ᱩᱛᱟᱹᱨᱚᱜ ᱠᱟᱱᱟ, ᱱᱚᱣᱟ ᱱᱤᱛᱚᱜ ᱪᱮᱫ ᱞᱮᱠᱟ ᱞᱮ ᱚᱢᱚᱲᱟ, ᱱᱤᱛᱚᱜ ᱠᱷᱟᱹᱨᱟᱹᱭ ᱠᱚ ᱛᱟᱞᱮ ᱞᱚᱦᱚᱫ ᱟᱠᱟᱱᱟ, ᱚᱱᱟ ᱠᱚᱦᱚᱸ ᱵᱟᱭ ᱨᱚᱦᱚᱲ ᱞᱮᱱᱠᱷᱟᱱ ᱫᱚ ᱪᱮᱫ ᱞᱮᱠᱟᱛᱮ ᱱᱟᱦᱟᱜ ᱞᱮ ᱚᱢᱚᱨ ᱫᱟᱲᱮᱭᱟᱜᱼᱟ ᱚᱱᱟ ᱠᱚᱦᱚᱸ? ᱛᱚ ᱥᱚᱨᱠᱟᱨ ᱴᱷᱮᱱ ᱱᱤᱱᱟᱹᱜ ᱞᱮ ᱫᱟᱹᱵᱤᱭᱟ ᱡᱮ ᱱᱚᱣᱟ ᱨᱮᱭᱟᱜ ᱠᱷᱮᱛᱤ ᱯᱩᱨᱚᱱ ᱠᱚ ᱠᱤᱪᱷᱩ ᱦᱩᱱᱟᱹᱝ ᱥᱚᱦᱟᱱᱩᱵᱷᱩᱛᱤ ᱮᱢᱟ ᱞᱮᱠᱷᱟᱱ ᱫᱚ ᱱᱟᱯᱟᱭᱚᱜᱼᱟ ᱦᱩᱱᱟᱹᱝ᱾ ᱟᱨ ᱱᱚᱝᱠᱟ ᱜᱮ ᱟᱹᱞᱤᱧ ᱥᱟᱶᱛᱮ ᱟᱨᱦᱚᱸ ᱟᱹᱰᱤᱜᱟᱱ ᱪᱟᱹᱥᱤ ᱠᱚ ᱢᱮᱱᱟᱜ ᱠᱚᱣᱟ, ᱩᱱᱠᱩ ᱦᱚᱸ ᱚᱱᱠᱟ ᱜᱮᱠᱚ ᱦᱚᱭᱨᱟᱱ ᱟᱠᱟᱱᱟ ᱱᱚᱣᱟ ᱡᱟᱹᱯᱩᱫ ᱨᱮ᱾ ᱚᱱᱟᱛᱮ ᱩᱱᱠᱩ ᱠᱚᱣᱟᱜ ᱢᱮᱱ, ᱟᱠᱚᱨᱮᱱ ᱜᱤᱫᱟᱹᱨ ᱯᱤᱫᱟᱹᱨ ᱟᱯᱟᱥᱩᱞ ᱞᱟᱹᱜᱤᱫ ᱥᱚᱨᱠᱟᱨ ᱯᱟᱦᱴᱟ ᱥᱮᱱ ᱠᱷᱚᱱ ᱜᱚᱲᱚ ᱥᱚᱦᱚᱫ ᱮ ᱮᱢᱚᱜ ᱢᱟ ᱢᱮᱱᱛᱮ ᱠᱚ ᱟᱥᱚᱜ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱯᱚᱥᱪᱤᱢ ᱵᱚᱝᱜᱚ ᱯᱚᱱᱚᱛ ᱢᱮᱫᱽᱱᱤᱯᱩᱨ ᱦᱚᱱᱚᱛ ᱨᱮᱭᱟᱜ ᱥᱟᱛᱜᱮᱨᱤᱭᱟ ᱴᱚᱴᱷᱟ ᱨᱮ ᱢᱤᱫᱴᱟᱝ ᱜᱚᱜᱚ ᱦᱚᱲ ᱰᱟᱹᱱ ᱢᱮᱱᱛᱮ ᱠᱚ ᱫᱟᱞ ᱟᱠᱟᱫᱮᱭᱟ᱾ ᱠᱷᱚᱵᱚᱨ ᱞᱮᱠᱟᱛᱮ ᱵᱟᱰᱟᱭᱚᱜ ᱠᱟᱱᱟ, ᱚᱠᱛᱮ ᱨᱮ ᱡᱩᱫᱤ ᱟᱹᱛᱩ ᱦᱚᱲ ᱵᱟᱝ ᱠᱚ ᱥᱮᱴᱮᱨ ᱠᱚᱜᱼᱟ, ᱤᱱᱟᱹ ᱠᱷᱟᱱ ᱩᱱᱤ ᱫᱚᱠᱚ ᱫᱟᱞ ᱜᱚᱡ ᱠᱮᱭᱟ᱾ ᱩᱱᱤ ᱜᱚᱜᱚ ᱦᱚᱲ ᱫᱚ ᱱᱤᱛᱚᱜ ᱢᱮᱫᱽᱱᱤᱯᱩᱨ ᱢᱮᱰᱤᱠᱮᱞ ᱦᱚᱥᱯᱤᱴᱟᱞ ᱨᱮ ᱵᱷᱚᱨᱛᱤ ᱢᱮᱱᱟᱭ ᱟᱠᱟᱫᱮᱭᱟ᱾ ᱚᱱᱟ ᱜᱷᱚᱴᱚᱱ ᱨᱮ ᱥᱮᱞᱮᱫ ᱟᱠᱟᱱ 10 ᱜᱚᱴᱟᱝ ᱦᱚᱲ ᱠᱚ ᱟᱨᱮᱥᱴ ᱟᱠᱟᱫ ᱠᱚᱣᱟ᱾ ᱥᱟᱶᱛᱮ ᱟᱨᱦᱚᱸ ᱵᱟᱰᱟᱭ ᱧᱟᱢ ᱟᱠᱟᱱᱟ, ᱡᱟᱦᱟᱸᱭ ᱡᱟᱱᱜᱩᱨᱩ ᱠᱷᱟᱹᱛᱤᱨ ᱛᱮ ᱱᱚᱣᱟ ᱜᱷᱚᱴᱚᱱ ᱦᱩᱭ ᱟᱠᱟᱱᱟ, ᱩᱱᱤ ᱦᱚᱸ ᱟᱹᱰᱤ ᱞᱚᱜᱚᱱ ᱟᱨᱮᱥᱴ ᱞᱟᱹᱜᱤᱫ ᱛᱮ ᱯᱩᱞᱤᱥ ᱱᱤᱛ ᱠᱚ ᱯᱟᱱᱛᱮ ᱠᱟᱱᱟ᱾ ᱢᱩᱨᱥᱤᱫᱟᱵᱟᱫᱽ ᱦᱚᱱᱚᱛ ᱨᱮᱱ 45 ᱜᱚᱴᱟᱝ ᱥᱟᱱᱛᱟᱲ ᱯᱟᱹᱴᱷᱩᱣᱟᱹ ᱠᱚ 12 ᱪᱟᱱᱟᱪ ᱥᱟᱱᱛᱟᱲᱤ ᱛᱮ ᱯᱟᱥ ᱠᱟᱛᱮ ᱡᱮᱜᱮᱛ ᱵᱤᱨᱫᱟᱹᱜᱟᱲ ᱨᱮ ᱵᱟᱠᱚ ᱵᱷᱚᱨᱛᱤ ᱫᱟᱲᱮᱭᱟᱜ ᱠᱟᱱ ᱛᱟᱦᱮᱱᱟ ᱟᱨ ᱚᱱᱟ ᱠᱷᱟᱹᱛᱤᱨ ᱛᱮ ᱩᱱᱠᱩ ᱦᱩᱞᱥᱟᱹᱭᱮᱫ ᱛᱟᱦᱮᱱᱟᱠᱚ, ᱡᱟᱛᱮ ᱩᱱᱠᱩ ᱯᱟᱹᱴᱷᱩᱣᱟᱹ ᱠᱚ ᱥᱟᱱᱛᱟᱲᱤ ᱡᱮᱜᱮᱛ ᱵᱤᱨᱫᱟᱹᱜᱟᱲ ᱨᱮ ᱵᱷᱚᱨᱛᱤ ᱨᱮᱱᱟᱜ ᱫᱟᱣ ᱠᱚ ᱧᱟᱢ ᱢᱟ᱾ ᱯᱟᱹᱴᱷᱩᱣᱟᱹ ᱠᱚᱣᱟᱜ ᱦᱩᱞᱥᱟᱹᱭ ᱠᱷᱟᱹᱛᱤᱨ ᱜᱮ ᱛᱮᱦᱮᱧ ᱠᱷᱚᱱ ᱢᱩᱨᱥᱤᱫᱟᱵᱟᱫᱽ ᱡᱮᱜᱮᱛ ᱵᱤᱨᱫᱟᱹᱜᱟᱲ ᱨᱮ ᱵᱷᱚᱨᱛᱤ ᱠᱟᱹᱢᱤ ᱦᱚᱨᱟ ᱮᱛᱚᱦᱚᱵ ᱟᱠᱟᱱᱟ᱾ ᱢᱩᱨᱥᱤᱫᱟᱵᱟᱫᱽ ᱤᱭᱩᱱᱤᱵᱷᱟᱨᱥᱤᱴᱤ ᱨᱮᱱ ᱩᱯᱟᱪᱟᱨᱡᱚ ᱥᱩᱡᱟᱛᱟ ᱵᱚᱱᱫᱳᱯᱟᱫᱽᱫᱷᱟᱭᱟᱜ ᱞᱟᱹᱭ ᱡᱮ ᱩᱱᱠᱩ ᱯᱟᱹᱴᱷᱩᱣᱟᱹ ᱠᱚ ᱡᱮᱜᱮᱛ ᱵᱤᱨᱫᱟᱹᱜᱟᱲ ᱨᱮ ᱵᱷᱚᱨᱛᱤ ᱦᱟᱛᱟᱣ ᱨᱮᱱᱟᱜ ᱯᱟᱨᱢᱤᱥᱚᱱ ᱯᱚᱱᱚᱛ ᱨᱮᱱ ᱥᱤᱠᱥᱟ ᱢᱚᱱᱛᱨᱤ ᱴᱷᱮᱱ ᱠᱷᱚᱱ ᱠᱚ ᱦᱟᱛᱟᱣ ᱟᱠᱟᱫᱟ ᱟᱨ ᱛᱮᱦᱮᱧ ᱠᱷᱚᱱ ᱜᱮ ᱩᱱᱠᱩ ᱠᱚ ᱵᱷᱚᱨᱛᱤ ᱠᱚ ᱦᱟᱛᱟᱣ ᱠᱚᱣᱟ᱾ ᱯᱟᱹᱴᱷᱩᱣᱟᱹ ᱠᱚᱣᱟᱜ ᱠᱟᱛᱷᱟ ᱞᱮᱠᱟᱛᱮ ᱵᱟᱰᱟᱭ ᱧᱟᱢ ᱟᱠᱟᱱᱟ, ᱵᱟᱝᱢᱟ ᱥᱟᱱᱛᱟᱲᱤ ᱡᱮᱜᱮᱛ ᱵᱤᱨᱫᱟᱹᱜᱟᱲ ᱨᱮ ᱥᱟᱱᱛᱟᱲᱤ ᱡᱮᱜᱮᱛ ᱵᱤᱨᱫᱟᱹᱜᱟᱲ ᱨᱮ ᱯᱟᱹᱴᱷᱩᱣᱟᱹ ᱠᱚᱣᱟᱜ ᱵᱷᱚᱨᱛᱤ ᱨᱮᱱᱟᱜ ᱟᱸᱥ ᱠᱩᱠᱢᱩ ᱦᱚᱸ ᱯᱩᱨᱟᱹᱣ ᱟᱠᱟᱱ ᱛᱟᱠᱚᱣᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱠᱩᱢᱜᱩᱲᱤ ᱟᱹᱛᱩ ᱨᱮᱱ ᱥᱟᱱᱛᱟᱲ ᱟᱹᱰᱤ ᱡᱟᱞᱟ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱟᱹᱰᱤ ᱥᱮᱨᱢᱟ ᱢᱟᱲᱟᱝ ᱨᱮᱜᱮ 31 ᱱᱚᱢᱵᱚᱨ ᱥᱤᱰᱞᱤ ᱵᱤᱫᱷᱟᱱ ᱥᱚᱵᱷᱟ ᱥᱚᱢᱚᱥᱴᱤ ᱨᱮᱱ ᱮᱢᱮᱞᱮ ᱟᱹᱫᱤᱵᱟᱹᱥᱤ ᱥᱟᱱᱛᱟᱲ ᱠᱚ ᱵᱮᱣᱨᱟ ᱥᱟᱠᱟᱢ ᱮᱢᱟᱦᱟᱫᱮ ᱛᱟᱦᱮᱱ ᱠᱚ ᱵᱨᱤᱡᱽ ᱵᱮᱱᱟᱣ ᱵᱟᱠᱷᱨᱟ᱾ ᱢᱮᱱᱠᱷᱟᱱ ᱱᱤᱛ ᱫᱷᱟᱹᱵᱤᱡ ᱛᱮ ᱠᱩᱢᱜᱩᱲᱤ ᱟᱹᱛᱩ ᱨᱮᱱᱟᱜ ᱵᱨᱤᱡᱽ ᱵᱟᱝ ᱵᱮᱱᱟᱣ ᱟᱠᱟᱱᱟ᱾ ᱟᱨ ᱚᱱᱟ ᱠᱷᱟᱹᱛᱤᱨ ᱜᱮ ᱛᱮᱦᱮᱧ ᱥᱚᱨᱠᱟᱨ ᱯᱟᱦᱴᱟ ᱥᱮᱫ ᱠᱷᱚᱱ ᱜᱚᱲᱚ ᱥᱚᱯᱚᱦᱚᱫ ᱵᱟᱝ ᱠᱚ ᱧᱟᱢᱮᱫ ᱛᱮ ᱟᱯᱱᱟᱨᱟᱜ ᱠᱟᱹᱣᱰᱤ ᱛᱮᱜᱮ ᱜᱩᱨᱥᱤᱝᱯᱟᱲᱟ ᱟᱹᱛᱩ ᱨᱮᱱᱟᱜ ᱵᱨᱤᱡᱽ ᱠᱚ ᱵᱮᱱᱟᱣ ᱮᱫᱟ᱾ ᱟᱥᱟᱢ ᱯᱚᱱᱚᱛ ᱨᱮᱱᱟᱜ ᱪᱤᱨᱟᱝ ᱦᱚᱱᱚᱛ ᱠᱩᱢᱜᱩᱲᱤ ᱟᱹᱛᱩ ᱨᱤᱱ ᱦᱚᱲ ᱠᱚ ᱟᱹᱰᱤ ᱢᱩᱦᱤᱢ ᱨᱮ ᱢᱮᱱᱟᱜ ᱠᱚᱣᱟ, ᱪᱮᱫᱟᱜ ᱥᱮ ᱚᱱᱟ ᱟᱹᱛᱩ ᱴᱚᱴᱷᱟ ᱨᱤᱱ ᱟᱹᱫᱤᱵᱟᱹᱥᱤ ᱥᱟᱱᱛᱟᱲ ᱦᱚᱲ ᱠᱚ ᱜᱟᱰᱟ ᱛᱮ ᱯᱟᱨᱚᱢᱚᱜ ᱡᱚᱦᱚᱜ ᱨᱮᱱᱟᱜ ᱯᱩᱞ ᱵᱮᱱᱟᱣ ᱵᱟᱹᱱᱩᱜ ᱛᱟᱠᱚᱣᱟ᱾ ᱚᱱᱟ ᱠᱷᱟᱹᱛᱤᱨ ᱜᱮ ᱢᱤᱫ ᱵᱟᱨ ᱚᱠᱛᱚ ᱯᱟᱴᱷᱚᱠ ᱯᱟᱴᱷᱚᱠᱤᱭᱟᱹ ᱛᱟᱞᱟ ᱨᱮᱦᱚᱸ ᱧᱮᱞ ᱧᱟᱢ ᱟᱠᱟᱱᱟ, ᱡᱟᱦᱟᱸ ᱫᱚ ᱠᱩᱢᱜᱩᱲᱤ ᱟᱹᱛᱩ ᱨᱮᱱᱟᱜ ᱜᱟᱰᱟ ᱨᱮ ᱢᱤᱫ ᱵᱟᱨ ᱯᱟᱴᱷᱚᱠ ᱯᱟᱴᱷᱚᱠᱤᱭᱟᱹ ᱠᱚ ᱵᱩᱦᱮᱞ ᱦᱚᱸᱠᱚ ᱵᱩᱦᱮᱞ ᱟᱠᱟᱱᱟ᱾ ᱚᱱᱟ ᱵᱟᱵᱚᱫ ᱛᱮ ᱥᱚᱨᱠᱟᱨ ᱴᱷᱮᱱ ᱟᱭᱢᱟ ᱞᱮᱠᱟᱱ ᱵᱮᱣᱨᱟ ᱥᱟᱠᱟᱢ ᱠᱷᱚᱱ ᱮᱛᱚᱦᱚᱵ ᱠᱟᱛᱮᱫ ᱚᱸᱰᱮ ᱨᱮᱱ ᱮᱢᱮᱞᱮ, ᱮᱢᱯᱤ ᱠᱚ ᱥᱟᱞᱟᱜ ᱦᱚᱸᱠᱚ ᱱᱟᱞᱤᱥ ᱞᱮᱫᱼᱟ ᱟᱠᱚᱣᱟᱜ ᱫᱩᱠ ᱫᱟᱸᱫᱷᱮ ᱨᱮᱱᱟᱜ ᱠᱟᱛᱷᱟ᱾ ᱢᱮᱱᱠᱷᱟᱱ ᱮᱱᱛᱮ ᱨᱮᱦᱚᱸ ᱟᱠᱚᱣᱟᱜ ᱮᱴᱠᱮᱴᱚᱬᱮ ᱫᱚ ᱱᱤᱛ ᱦᱟᱹᱵᱤᱡ ᱵᱟᱝ ᱥᱚᱞᱦᱮ ᱟᱠᱟᱱᱟ᱾ ᱚᱱᱠᱟ ᱞᱮᱠᱟᱜᱮ ᱟᱨ ᱢᱤᱫ ᱪᱤᱛᱟᱹᱨ ᱧᱮᱞ ᱧᱟᱢ ᱟᱠᱟᱱᱟ ᱜᱩᱨᱥᱤᱝᱯᱟᱲᱟ ᱟᱹᱛᱩ ᱨᱮ, ᱡᱟᱦᱟᱸ ᱨᱮᱫᱚ ᱪᱟᱢᱯᱟ ᱜᱟᱰᱟ ᱞᱮᱠᱟᱛᱮ ᱡᱟᱨᱜᱮ ᱡᱟᱹᱯᱩᱫ ᱥᱤᱛᱩᱝ ᱚᱠᱛᱚ ᱨᱮᱦᱚᱸ ᱯᱟᱴᱷᱚᱠ ᱯᱟᱴᱷᱚᱠᱤᱭᱟᱹ ᱠᱚ ᱢᱤᱫ ᱰᱟᱸᱰᱟ ᱫᱟᱜ ᱨᱮᱠᱚ ᱯᱟᱨᱚᱢᱚᱜ ᱠᱟᱱ ᱛᱟᱦᱮᱸ ᱠᱟᱱᱟ᱾ ᱚᱱᱟ ᱵᱟᱵᱚᱫ ᱛᱮᱦᱚᱸ ᱥᱚᱨᱠᱟᱨ ᱴᱷᱮᱱ ᱟᱭᱢᱟ ᱞᱮᱠᱟᱱ ᱜᱮ ᱵᱮᱣᱨᱟ ᱥᱟᱠᱟᱢ ᱥᱮ ᱚᱱᱟ ᱵᱤᱫᱷᱟᱱ ᱥᱚᱵᱷᱟ ᱨᱤᱱ ᱵᱤᱫᱷᱟᱭᱚᱠ ᱵᱮᱣᱨᱟ ᱥᱟᱠᱟᱢ ᱮᱢ ᱛᱟᱞᱟ ᱛᱮᱠᱚ ᱵᱟᱰᱟᱭ ᱦᱚᱪᱚ ᱞᱮᱫᱮᱭᱟ, ᱡᱟᱛᱮ ᱩᱥᱟᱹᱨᱟ ᱥᱟᱺᱦᱤᱡ ᱜᱮ ᱪᱟᱢᱯᱟ ᱜᱟᱰᱟ ᱨᱮ ᱵᱨᱤᱡᱽ ᱵᱮᱱᱟᱣ ᱦᱩᱭᱩᱜ ᱢᱟ ᱢᱮᱱᱛᱮ ᱠᱚ ᱟᱸᱥ ᱞᱮᱱᱟ᱾ ᱢᱮᱱᱠᱷᱟᱱ ᱱᱤᱛ ᱦᱟᱹᱵᱤᱡ ᱥᱚᱨᱠᱟᱨ ᱯᱟᱦᱴᱟ ᱥᱮᱱ ᱠᱷᱚᱱ ᱚᱱᱠᱟ ᱞᱮᱠᱟᱱᱟᱜ ᱠᱟᱹᱣᱰᱤ ᱜᱚᱲᱚ ᱥᱚᱦᱚᱫ ᱠᱷᱚᱱ ᱮᱛᱚᱦᱚᱵ ᱠᱟᱛᱮᱫ ᱪᱮᱫ ᱦᱚᱸ ᱜᱚᱲᱚ ᱥᱚᱦᱚᱫ ᱵᱟᱝ ᱠᱚ ᱧᱟᱢᱮᱫ ᱛᱮ ᱥᱚᱨᱠᱟᱨ ᱵᱤᱨᱩᱫᱽ ᱨᱮ ᱫᱩᱠ ᱠᱚ ᱥᱚᱫᱚᱨᱮᱜᱼᱟ᱾ ᱟᱨ ᱚᱱᱟ ᱠᱷᱟᱹᱛᱤᱨ ᱜᱮ ᱥᱟᱱᱟᱢ ᱟᱹᱛᱩ ᱴᱚᱴᱷᱟ ᱨᱤᱱ ᱦᱚᱲ ᱠᱚ ᱢᱤᱫ ᱡᱩᱢᱤᱫ ᱠᱟᱛᱮᱫ ᱟᱯᱱᱟᱨᱟᱜ ᱠᱟᱹᱣᱰᱤ ᱢᱤᱫ ᱴᱷᱮᱱ ᱠᱟᱛᱮᱫ ᱯᱩᱞ ᱵᱮᱱᱟᱣ ᱠᱟᱹᱢᱤ ᱦᱚᱨᱟ ᱫᱚᱠᱚ ᱮᱛᱚᱦᱚᱵ ᱟᱠᱟᱫᱼᱟ᱾ ᱞᱟᱦᱟᱛᱮ ᱵᱟᱞᱮ ᱵᱮᱱᱟᱣ ᱟᱠᱟᱫ ᱛᱟᱦᱮᱱ ᱥᱚᱢᱚᱭ ᱫᱚ ᱮᱠᱟ ᱫᱟᱜ ᱨᱮᱜᱮ ᱞᱮ ᱯᱟᱨᱚᱢᱚᱜ ᱠᱟᱱ ᱛᱟᱦᱮᱱᱟ, ᱦᱚᱲ ᱦᱚᱸ ᱡᱚᱛᱚ ᱦᱚᱲ, ᱜᱤᱫᱽᱨᱟᱹ ᱠᱚ, ᱥᱠᱩᱞ ᱜᱤᱫᱽᱨᱟᱹ ᱠᱚ᱾ ᱟᱨ ᱱᱤᱛᱚᱜ ᱫᱚ ᱩᱯᱚᱡᱩᱠᱛᱚ ᱠᱟᱛᱮᱫ, ᱫᱚᱞ ᱜᱚᱴᱷᱚᱱ ᱠᱟᱛᱮᱫ ᱢᱤᱫᱴᱮᱡ ᱱᱚᱝᱠᱟ ᱞᱮ ᱪᱤᱠᱟᱹ ᱠᱮᱫᱟ, ᱢᱟᱱᱮ ᱢᱟ ᱜᱤᱫᱽᱨᱟᱹ ᱠᱚ ᱥᱮ ᱜᱤᱫᱽᱨᱟᱹ ᱟᱭᱳ ᱦᱚᱲ ᱠᱚᱦᱚᱸ ᱮᱱᱛᱮᱫ ᱜᱤᱫᱽᱨᱟᱹ ᱜᱚᱜᱚ ᱠᱟᱛᱮᱫ ᱥᱮ ᱦᱮᱣ ᱠᱟᱛᱮᱫ ᱠᱚ ᱦᱤᱡᱩᱜ ᱪᱟᱞᱟᱜᱼᱟ ᱪᱟᱢᱯᱟ ᱜᱟᱰᱟ ᱨᱮ, ᱨᱤᱥᱠ ᱜᱮᱭᱟ᱾ ᱟᱨ ᱚᱱᱟ ᱞᱮᱠᱟᱛᱮ ᱛᱮᱦᱮᱧ ᱮᱱᱛᱮᱫ ᱱᱚᱜᱼᱚᱭ 100 ᱴᱟᱠᱟ ᱠᱟᱛᱮᱫ ᱜᱷᱟᱨᱚᱸᱡᱽ ᱯᱨᱚᱛᱤ ᱞᱮ ᱩᱴᱷᱟᱹᱣ ᱠᱮᱫᱟ ᱟᱨ ᱚᱱᱟ ᱞᱮᱠᱟᱛᱮ ᱢᱟᱫ ᱞᱮ ᱠᱤᱨᱤᱧ ᱠᱮᱫᱟ ᱟᱨ ᱱᱚᱜᱼᱚᱭ ᱩᱯᱚᱡᱩᱠᱛᱚ ᱞᱮ ᱵᱮᱱᱟᱣ ᱠᱮᱫᱟ᱾ ᱦᱩᱭᱩᱜ ᱠᱟᱱᱟ, ᱵᱮᱱᱟᱣ ᱠᱟᱛᱮᱫ ᱱᱚᱜᱼᱚᱭ ᱦᱟᱯᱛᱟ ᱦᱟᱸᱜ ᱦᱩᱭᱩᱜ ᱠᱟᱱᱟ ᱟᱨ ᱵᱟᱞᱮ ᱥᱟᱹᱛ ᱠᱟᱜᱼᱟ᱾ ᱱᱚᱜᱼᱚᱭ ᱦᱤᱡᱩᱜ ᱠᱟᱱ ᱵᱩᱫᱷᱵᱟᱨ ᱥᱟᱹᱛ ᱠᱟᱛᱮᱫ ᱞᱮ ᱳᱯᱮᱱᱤᱝ ᱩᱛᱟᱹᱨᱟ᱾ ᱟᱨ ᱚᱱᱟ ᱞᱟᱹᱜᱤᱫ ᱛᱮ ᱡᱟᱦᱟᱱᱟᱜ ᱥᱚᱨᱠᱟᱨ ᱥᱮᱫ ᱠᱷᱚᱱ ᱫᱟᱭ ᱫᱟᱹᱵᱤ ᱵᱟᱞᱮ ᱧᱟᱢ ᱠᱟᱜᱼᱟ᱾ ᱟᱹᱛᱩ ᱦᱚᱲᱟᱜ ᱠᱟᱛᱷᱟ ᱞᱮᱠᱟᱛᱮ ᱵᱟᱰᱟᱭ ᱠᱟᱱᱟ ᱵᱟᱝᱢᱟ ᱥᱚᱨᱠᱟᱨ ᱯᱟᱦᱴᱟ ᱥᱮᱱ ᱠᱷᱚᱱ ᱠᱟᱹᱣᱰᱤ ᱜᱚᱲᱚ ᱥᱚᱦᱚᱫ ᱵᱟᱝ ᱠᱚ ᱧᱟᱢ ᱟᱠᱟᱫ ᱛᱮ ᱛᱮᱦᱮᱧ ᱟᱠᱚ ᱯᱟᱹᱭᱲᱤ ᱠᱚ ᱞᱟᱦᱟ ᱠᱮᱫᱼᱟ᱾ ᱚᱨᱡᱩᱱ ᱴᱩᱰᱩᱣᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱤᱞᱟ ᱨᱮᱱᱟᱜ ᱱᱮᱥᱱᱟᱞ ᱦᱟᱭᱣᱮ ᱟᱹᱰᱤ ᱜᱮ ᱵᱟᱹᱲᱤᱡ ᱦᱟᱞᱚᱛ ᱨᱮ ᱢᱮᱱᱟᱜ ᱟᱠᱟᱫᱟ᱾ ᱟᱭᱢᱟ ᱡᱟᱭᱜᱟ ᱨᱮᱜᱮ ᱰᱷᱚᱰᱟ ᱰᱷᱤᱯᱟᱹ ᱢᱮᱱᱟᱜᱼᱟ ᱟᱨ ᱱᱚᱣᱟ ᱦᱟᱞᱚᱛ ᱫᱚ ᱟᱹᱰᱤ ᱟᱭᱢᱟ ᱥᱮᱨᱢᱟ ᱠᱷᱚᱱ ᱜᱮ, ᱡᱟᱦᱟᱸ ᱠᱷᱟᱹᱛᱤᱨ ᱛᱮ 30-40 ᱢᱤᱱᱤᱴ ᱨᱮᱱᱟᱜ ᱰᱟᱦᱟᱨ 3 ᱜᱷᱚᱱᱴᱟ ᱞᱟᱜᱟᱜ ᱠᱟᱱᱟ ᱪᱟᱞᱟᱣ ᱨᱮ᱾ ᱟᱨ ᱱᱚᱣᱟ ᱰᱟᱦᱟᱨ ᱨᱮ ᱮᱠᱥᱤᱰᱮᱱᱴ ᱨᱮᱱᱟᱜ ᱵᱚᱛᱚᱨ ᱦᱚᱸ ᱢᱮᱱᱟᱜᱼᱟ᱾ ᱟᱹᱰᱤ ᱫᱷᱟᱣ ᱯᱨᱚᱥᱟᱥᱚᱱ ᱴᱷᱮᱱ ᱞᱟᱹᱭ ᱠᱟᱛᱮ ᱨᱮᱦᱚᱸ ᱰᱟᱦᱟᱨ ᱡᱩᱛᱨᱟᱹᱣ ᱨᱮᱱᱟᱜ ᱠᱟᱰᱮᱨ ᱱᱤᱛ ᱫᱷᱟᱹᱵᱤᱡ ᱛᱮ ᱵᱟᱝ ᱠᱚ ᱦᱟᱛᱟᱣ ᱟᱠᱟᱫᱟ᱾ ᱚᱱᱩᱢᱟᱱᱤᱠ ᱛᱮᱦᱮᱧ ᱚᱠᱟᱴᱟᱜ ᱫᱚ ᱵᱤᱯᱤᱮᱯᱷ ᱥᱚᱨᱠᱟᱨ ᱥᱟᱥᱚᱱ ᱠᱟᱞ ᱠᱷᱚᱱ ᱜᱮ ᱛᱷᱚᱲᱟ ᱜᱟᱱ ᱠᱚᱠᱚ ᱨᱤᱯᱮᱭᱟᱨᱤᱝ ᱞᱮᱫᱟ, ᱢᱮᱱᱠᱷᱟᱱ ᱯᱟᱯᱚᱨ ᱞᱮᱠᱟ ᱪᱮᱛᱟᱱ ᱢᱚᱛᱚ ᱠᱚ ᱨᱤᱯᱮᱭᱟᱨᱤᱝ ᱠᱮᱫᱟ᱾ ᱢᱟᱱᱮ ᱱᱮᱠᱥᱴ ᱥᱟᱨᱵᱷᱮ ᱦᱩᱭ ᱞᱮᱱᱟ, ᱢᱟᱱᱮ ᱯᱷᱳᱨ ᱞᱟᱭᱤᱱ ᱦᱩᱭᱩᱜ ᱞᱮᱠᱟ ᱨᱚᱲ ᱟᱸᱡᱚᱢ ᱵᱟᱲᱟ ᱞᱮᱱᱟ᱾ ᱰᱤᱥᱯᱮᱱᱥᱟᱨᱤ ᱠᱷᱚᱱ ᱡᱩᱫᱤ ᱦᱚᱸ ᱵᱚᱸᱜᱟᱭᱜᱟᱸᱣ ᱡᱩᱫᱤ ᱦᱚᱥᱯᱤᱴᱟᱞ ᱢᱮᱰᱤᱠᱮᱞ ᱨᱮ ᱡᱩᱫᱤ ᱢᱤᱫᱴᱮᱱ ᱰᱮᱞᱤᱵᱷᱟᱨᱤ ᱥᱮ ᱮᱢᱟᱨᱡᱮᱱᱥᱤ ᱯᱮᱥᱟᱨ ᱛᱮᱥᱟᱨ ᱮᱢᱟᱱ ᱵᱮᱢᱟᱨᱤᱭᱟᱹ ᱠᱚ ᱡᱩᱫᱤ ᱠᱚ ᱤᱫᱤ ᱦᱩᱭᱩᱜ ᱠᱷᱟᱡ ᱫᱚ ᱟᱹᱰᱤ ᱯᱨᱚᱵᱞᱮᱢ᱾ ᱟᱨ ᱚᱱᱟ ᱞᱮᱠᱟᱛᱮ ᱢᱟᱱᱮ ᱜᱟᱹᱰᱤ ᱪᱟᱞᱟᱜ ᱟᱹᱰᱤ ᱟᱹᱰᱤ ᱚᱥᱩᱵᱤᱫᱷᱟ᱾ ᱟᱨ ᱰᱟᱦᱟᱨ ᱨᱮᱭᱟᱜ ᱚᱱᱠᱟᱱ ᱥᱚᱢᱚᱭ ᱟᱫᱚᱢ ᱠᱚᱫᱚ ᱠᱚ ᱮᱠᱥᱤᱰᱮᱱᱴᱚᱜ ᱠᱟᱱᱟ, ᱜᱚᱡᱚᱜ ᱠᱟᱱᱟ ᱠᱚ᱾ ᱱᱤᱭᱟᱹ ᱜᱮ ᱱᱮᱦᱚᱨ ᱫᱚ ᱛᱟᱦᱮᱱ ᱠᱟᱱᱟ, ᱡᱮᱢᱚᱱ ᱟᱹᱰᱤ ᱩᱥᱟᱹᱨᱟ ᱦᱩᱭᱩᱜ ᱟᱨ ᱡᱮᱢᱚᱱ ᱡᱚᱛᱚ ᱯᱟᱵᱽᱞᱤᱠ ᱠᱚᱣᱟᱜ ᱥᱮ ᱡᱚᱱᱚᱥᱟᱫᱷᱟᱨᱚᱱ ᱠᱚᱣᱟᱜ ᱱᱚᱝᱠᱟᱱ ᱦᱮᱨᱮᱥᱢᱮᱱᱴ ᱫᱚ ᱡᱮᱢᱚᱱ ᱟᱞᱚ ᱦᱩᱭᱩᱜ᱾ ᱟᱨ ᱚᱱᱟᱜᱮ ᱱᱮᱦᱚᱨ ᱛᱟᱦᱮᱱ ᱠᱟᱱᱟ, ᱡᱮᱢᱚᱱ ᱥᱚᱨᱠᱟᱨᱤ ᱵᱤᱵᱷᱟᱜᱽ ᱨᱮᱱ ᱱᱚᱣᱟ ᱟᱹᱰᱤ ᱩᱥᱟᱹᱨᱟ ᱠᱚ ᱳᱭᱮᱥᱴ ᱵᱮᱝᱜᱚᱞ ᱯᱚᱱᱚᱛ ᱯᱩᱨᱵᱚ ᱵᱚᱨᱫᱷᱚᱢᱟᱱ ᱦᱚᱱᱚᱛ ᱨᱮᱱ ᱥᱟᱱᱛᱟᱲ ᱠᱚ ᱟᱣᱩᱥᱜᱨᱟᱢ ᱨᱮᱱ ᱳᱥᱤ ᱰᱮᱯᱩᱴᱮᱥᱚᱱ ᱛᱟᱞᱟᱛᱮ ᱵᱮᱣᱨᱟ ᱥᱟᱠᱟᱢ ᱠᱚ ᱪᱟᱞ ᱟᱫᱮᱭᱟ, ᱡᱟᱛᱮ ᱟᱹᱫᱤᱵᱟᱹᱥᱤ ᱥᱚᱢᱟᱡᱽ ᱨᱮᱱᱟᱜ ᱧᱤᱫᱟᱹ ᱯᱟᱨᱟᱵᱽ ᱢᱮᱱᱫᱚ ᱚᱨᱠᱮᱥᱴᱨᱟ ᱦᱟᱹᱯᱤᱫ ᱦᱩᱭᱩᱜ ᱢᱟ᱾ ᱪᱮᱫᱟᱜ ᱥᱮ ᱟᱹᱫᱤᱵᱟᱹᱥᱤ ᱥᱚᱢᱟᱡᱽ ᱨᱮᱱ ᱦᱚᱲ ᱠᱚ ᱩᱛᱱᱟᱹᱣ ᱧᱩᱛᱩᱢ ᱛᱮ ᱧᱤᱫᱟᱹ ᱵᱮᱲᱟ ᱛᱤᱨᱞᱟᱹ ᱪᱮᱛᱟᱱ ᱨᱮ ᱟᱭᱢᱟ ᱞᱮᱠᱟᱱ ᱜᱷᱚᱴᱚᱱ ᱜᱮ ᱦᱩᱭᱩᱜ ᱠᱟᱱᱟ᱾ ᱡᱟᱦᱟᱸ ᱠᱷᱟᱹᱛᱤᱨ ᱛᱮ ᱥᱮᱢᱞᱮᱫ ᱨᱮᱱ ᱟᱹᱜᱩᱣᱟᱱ ᱠᱚᱣᱟᱜ ᱢᱮᱱ, ᱩᱥᱟᱹᱨᱟ ᱥᱟᱺᱦᱤᱡ ᱳᱭᱮᱥᱴ ᱵᱮᱝᱜᱚᱞ ᱯᱚᱱᱚᱛ ᱨᱮᱱᱟᱜ ᱞᱚᱝ ᱰᱨᱟᱢᱟ ᱥᱟᱶᱛᱮ ᱚᱨᱠᱮᱥᱴᱨᱟ ᱠᱚ ᱩᱥᱟᱹᱨᱟ ᱥᱟᱺᱦᱤᱡ ᱦᱟᱹᱯᱤᱫᱚᱜ ᱢᱟ, ᱵᱟᱝᱠᱷᱟᱱ ᱟᱨᱦᱚᱸ ᱢᱟᱨᱟᱝ ᱦᱩᱞᱥᱟᱹᱭ ᱨᱮᱱᱟᱜ ᱠᱟᱛᱷᱟ ᱠᱚ ᱞᱟᱹᱭ ᱟᱠᱟᱫᱟ᱾ ᱟᱨ ᱱᱤᱛᱚᱜ ᱱᱚᱣᱟ ᱠᱷᱚᱵᱚᱨ ᱥᱟᱢᱮᱞᱟᱭ ᱥᱟᱺᱦᱤᱡ ᱵᱚᱱ ᱵᱟᱰᱟᱭᱟ, ᱚᱱᱟ ᱠᱷᱟᱹᱛᱤᱨ ᱱᱤᱛᱚᱜ ᱤᱧ ᱥᱟᱞᱟᱜ ᱯᱷᱳᱱ ᱠᱚᱞ ᱨᱮ ᱡᱚᱯᱲᱟᱣ ᱢᱮᱱᱟᱭᱟ ᱴᱨᱟᱭᱤᱵᱽ ᱴᱤᱵᱷᱤ ᱨᱮᱱ ᱨᱤᱯᱳᱨᱴᱟᱨ ᱨᱚᱧᱡᱤᱛ ᱥᱚᱨᱮᱱ᱾ ᱨᱚᱧᱡᱤᱛ, ᱞᱟᱹᱭ ᱡᱮ ᱪᱮᱫ ᱵᱟᱵᱚᱫ ᱛᱮ ᱩᱱᱠᱩ ᱰᱮᱯᱩᱴᱮᱥᱚᱱ ᱠᱚ ᱮᱢᱮᱫ ᱛᱟᱦᱮᱸᱫ, ᱮᱢ ᱟᱠᱟᱫᱟ, ᱟᱨ ᱱᱚᱣᱟ ᱤᱫᱤ ᱠᱟᱛᱮ ᱡᱟᱦᱟᱸ ᱠᱟᱛᱷᱟ ᱨᱟᱠᱟᱵ ᱟᱠᱟᱱᱟ, ᱢᱮᱱᱫᱚ ᱡᱟᱦᱟᱸ ᱧᱤᱫᱟᱹ ᱚᱨᱠᱮᱥᱴᱨᱟ ᱱᱚᱣᱟ ᱦᱟᱹᱯᱤᱫ ᱨᱮᱱᱟᱜ ᱠᱟᱛᱷᱟ ᱠᱚ ᱞᱟᱹᱭ ᱟᱠᱟᱫᱟ, ᱪᱮᱫ ᱠᱷᱟᱹᱛᱤᱨ ᱛᱮ? ᱨᱚᱧᱡᱤᱛ, ᱞᱟᱹᱭ ᱡᱮ ᱪᱮᱫ ᱵᱟᱵᱚᱫ ᱛᱮ ᱛᱮᱦᱮᱧ ᱱᱚᱣᱟ ᱰᱮᱯᱩᱴᱮᱥᱚᱱ ᱠᱚ ᱮᱢ ᱠᱮᱫᱟ ᱳᱥᱤ ᱴᱷᱮᱱ, ᱟᱨ ᱡᱟᱦᱟᱸ ᱧᱤᱫᱟᱹ ᱚᱨᱠᱮᱥᱴᱨᱟ ᱠᱚ ᱦᱟᱹᱯᱤᱫ ᱨᱮᱱᱟᱜ ᱠᱟᱛᱷᱟ ᱠᱚ ᱞᱟᱹᱭ ᱟᱠᱟᱫᱟ, ᱪᱮᱫ ᱪᱮᱫ ᱮᱴᱠᱮᱴᱚᱬᱮ ᱦᱩᱭᱩᱜ ᱠᱟᱱᱟ ᱱᱚᱣᱟ ᱧᱤᱫᱟᱹ ᱚᱨᱠᱮᱥᱴᱨᱟ ᱠᱷᱟᱹᱛᱤᱨ ᱛᱮ? ᱠᱷᱚᱡᱚᱜ ᱠᱟᱱᱟ, ᱴᱮᱠᱱᱤᱠᱮᱞ ᱯᱨᱚᱵᱞᱮᱢ ᱠᱷᱟᱹᱛᱤᱨ ᱛᱮ ᱯᱷᱳᱱ ᱠᱚᱞ ᱵᱟᱝ ᱠᱟᱱᱮᱠᱴᱚᱜ ᱠᱟᱱᱟ᱾ ᱱᱤᱛᱚᱜ ᱦᱩᱰᱤᱧ ᱢᱟᱪᱷᱟ ᱡᱤᱨᱟᱹᱣ ᱤᱧ ᱦᱟᱛᱟᱣ ᱮᱫᱟ, ᱡᱤᱨᱟᱹᱣ ᱛᱟᱭᱚᱢ ᱤᱧ ᱨᱩᱣᱟᱹᱲ ᱠᱟᱱᱟ ᱱᱚᱣᱟ ᱵᱟᱵᱚᱛ ᱯᱷᱳᱱ ᱠᱚᱞ ᱦᱟᱛᱟᱣ ᱠᱟᱛᱮ᱾ ᱟᱨ ᱱᱤᱛ ᱵᱚᱱ ᱧᱮᱞ ᱞᱮᱜᱮ ᱛᱮᱦᱮᱧᱟᱜ ᱟᱨᱦᱚᱸ ᱮᱴᱟᱜ ᱠᱷᱚᱵᱚᱨ᱾ ᱩᱲᱤᱥᱥᱟ ᱯᱚᱱᱚᱛ ᱢᱚᱭᱩᱨᱵᱷᱚᱸᱡᱽ ᱟᱥᱮᱠᱟ ᱨᱟᱭᱨᱚᱝᱯᱩᱨ ᱪᱟᱸᱜᱟ ᱯᱟᱥᱴᱟ ᱥᱮᱱ ᱠᱷᱚᱱ ᱟᱹᱜᱩᱣᱟᱱ ᱠᱚᱣᱟᱜ ᱢᱤᱫᱴᱟᱝ ᱨᱟᱡᱽᱵᱷᱟᱥᱟ ᱨᱮ ᱢᱤᱫᱴᱟᱝ ᱫᱩᱯᱲᱩᱵ ᱦᱩᱭ ᱥᱟᱹᱛ ᱮᱱᱟ᱾ ᱚᱱᱟ ᱜᱟᱯᱟᱞᱢᱟᱨᱟᱣ ᱨᱮ ᱟᱥᱮᱠᱟ ᱪᱟᱸᱜᱟ ᱚᱯᱷᱤᱥ ᱨᱮᱱ ᱟᱹᱰᱤ ᱟᱭᱢᱟ ᱠᱟᱹᱢᱤᱭᱟᱹ ᱠᱚ ᱥᱮᱴᱮᱨ ᱠᱚ ᱛᱟᱦᱮᱸ ᱠᱟᱱᱟ ᱟᱨ ᱚᱸᱰᱮ ᱟᱥᱮᱠᱟ ᱪᱟᱸᱜᱟ ᱚᱯᱷᱤᱥ ᱠᱚ ᱵᱮᱨᱮᱫ ᱠᱮᱫᱟ᱾ ᱥᱟᱱᱟᱢ ᱠᱚ ᱡᱚᱦᱟᱨ ᱜᱮ᱾ ᱟᱫᱚ ᱱᱤᱛ ᱫᱚ ᱱᱟᱜ ᱥᱮᱴᱮᱨ ᱠᱟᱱᱟ ᱱᱚᱣᱟ ᱫᱚ ᱱᱟᱜ ᱟᱵᱚᱱᱟᱜ ᱨᱟᱡᱟᱵᱟᱥᱟ᱾ ᱱᱚᱣᱟ ᱨᱟᱡᱟᱵᱟᱥᱟ ᱨᱮ ᱱᱚᱰᱮ ᱢᱤᱫ ᱢᱤᱫᱩᱱ ᱦᱩᱭᱱᱟ᱾ ᱟᱫᱚ ᱚᱱᱟ ᱢᱤᱫᱩᱱ ᱨᱮ ᱱᱟᱜ ᱟᱵᱚ ᱜᱚᱢᱠᱮ ᱢᱤᱫᱴᱤᱡ ᱦᱮᱡ ᱟᱠᱟᱱᱟ ᱱᱟᱜ ᱨᱟᱭᱨᱚᱝᱯᱩᱨ ᱟᱥᱮᱠᱟ ᱠᱷᱚᱱᱟᱜ ᱱᱟᱜ, ᱚᱠᱟ ᱢᱩᱲ ᱚᱯᱷᱤᱥ ᱠᱷᱚᱱ ᱠᱤᱱ ᱦᱮᱡ ᱟᱠᱟᱱᱟ᱾ ᱟᱫᱚ ᱩᱱᱠᱤᱱ ᱜᱚᱢᱠᱮ ᱥᱟᱞᱟᱜ ᱠᱟᱹᱴᱤᱡ ᱢᱤᱫ ᱵᱟᱨ ᱯᱚᱫ ᱵᱚᱱ ᱨᱚᱯᱚᱲᱟ᱾ ᱡᱚᱦᱟᱨ ᱜᱮ᱾ ᱟᱫᱚ ᱜᱚᱢᱠᱮ, ᱱᱚᱰᱮᱱᱟᱜ ᱪᱮᱫ ᱚᱱᱠᱟ ᱤᱫᱤ, ᱪᱮᱫ ᱦᱩᱭᱮᱱ ᱛᱮ ᱚᱱᱠᱟ ᱯᱮ ᱦᱮᱡ ᱮᱱᱟ? ᱱᱚᱰᱮ ᱫᱚ ᱵᱨᱟᱧᱪ ᱟᱥᱮᱠᱟ ᱵᱮᱨᱮᱫ ᱦᱩᱭᱮᱱᱟ, ᱪᱟᱸᱜᱟ ᱥᱮᱢᱞᱮᱫ ᱵᱮᱨᱮᱫ ᱦᱩᱭᱮᱱᱟ᱾ ᱱᱚᱰᱮ ᱱᱚᱣᱟ ᱠᱷᱟᱹᱛᱤᱨ ᱪᱟᱸᱜᱟ ᱥᱮᱢᱞᱮᱫ ᱵᱮᱨᱮᱫ ᱦᱩᱭᱮᱱᱟ, ᱱᱚᱣᱟ ᱟᱹᱛᱩ ᱴᱚᱞᱟ ᱯᱟᱲᱟ ᱨᱤᱱ ᱢᱟᱱᱮ ᱢᱟᱹᱡᱷᱤ ᱢᱟᱯᱟᱧᱡᱤ ᱠᱚᱠᱚ ᱱᱮᱦᱚᱨ ᱠᱮᱜᱼᱟ ᱡᱮ ᱵᱟᱝᱟ, ᱟᱥᱮᱠᱟ ᱵᱟᱝᱛᱮ ᱡᱟᱦᱟᱸ ᱛᱤᱱᱟᱹᱜ ᱥᱟᱶᱛᱟ ᱨᱮᱱᱟᱜ ᱠᱟᱛᱷᱟ ᱟᱨ ᱚᱞᱪᱤᱠᱤ ᱨᱮᱱᱟᱜ ᱥᱮᱪᱮᱫ ᱟᱨ ᱞᱟᱠᱪᱟᱨ ᱠᱟᱛᱷᱟ ᱟᱹᱰᱤᱜᱟᱱ ᱞᱟᱯᱟ ᱞᱩᱸᱰᱟᱹᱜ ᱠᱟᱱᱟ, ᱥᱟᱶᱛᱟ ᱨᱮᱱᱟᱜ ᱱᱮᱭ ᱱᱮᱢᱟᱪᱟᱨ, ᱨᱤᱛᱤ ᱨᱮᱣᱟᱡᱽ, ᱱᱚᱣᱟ ᱠᱚ ᱮᱛᱚᱢ ᱮᱨᱮᱲᱚᱜ ᱠᱟᱱᱟ᱾ ᱱᱚᱣᱟ ᱨᱮᱱᱟᱝ ᱛᱟᱠ ᱧᱟᱢ ᱠᱟᱛᱮ ᱟᱹᱰᱤᱜᱟᱱ ᱦᱟᱹᱱᱤ ᱱᱟᱹᱭ ᱥᱚᱝᱜᱚᱴᱷᱚᱱ, ᱦᱟᱹᱱᱤ ᱱᱟᱹᱭ ᱜᱟᱶᱛᱟ ᱠᱚ ᱟᱹᱰᱤᱡᱮᱫ ᱠᱚᱣᱟ᱾ ᱚᱱᱟ ᱵᱟᱠᱚ ᱠᱩᱥᱤ ᱞᱮᱱᱛᱮ ᱟᱫᱚ ᱟᱠᱚ ᱜᱮᱠᱚ ᱠᱷᱚᱵᱚᱨ ᱠᱮᱜᱼᱟ ᱟᱥᱮᱠᱟᱛᱮ, ᱡᱮ ᱵᱟᱝᱟ ᱟᱞᱮ ᱦᱚᱸ ᱪᱟᱸᱜᱟ ᱥᱮᱢᱞᱮᱫ ᱫᱚᱨᱠᱟᱨ ᱟᱨ ᱟᱞᱮ ᱡᱟᱹᱛᱤ ᱨᱮᱭᱟᱜ ᱫᱷᱚᱨᱚᱢ ᱨᱮᱭᱟᱜ ᱞᱮ ᱡᱮᱢᱚᱱ ᱞᱮ ᱠᱟᱹᱢᱤ ᱫᱟᱲᱮᱭᱟᱜ ᱢᱟ᱾ ᱟᱫᱚ ᱜᱚᱢᱠᱮ, ᱱᱚᱰᱮ ᱱᱟᱦᱟᱜ ᱠᱩᱞᱤ ᱥᱟᱱᱟᱧ ᱠᱟᱱᱟ, ᱟᱫᱚ ᱚᱱᱟ ᱟᱥᱮᱠᱟ ᱢᱟ ᱱᱟᱦᱟᱜ ᱮᱴᱟᱜ ᱜᱟᱛᱟᱠ ᱨᱮᱱ ᱱᱟᱦᱟᱜ ᱠᱚ ᱪᱮᱫ ᱞᱮᱠᱟ ᱟᱸᱡᱚᱢᱚᱜ ᱠᱟᱱ ᱛᱟᱦᱮᱸᱫ ᱠᱚ ᱯᱩᱛᱞᱟᱹ ᱠᱚ ᱫᱚᱦᱚᱱ ᱞᱮᱫ ᱛᱟᱦᱮᱸᱫ? ᱦᱚᱸ, ᱟᱥᱮᱠᱟ ᱫᱚ, ᱟᱥᱮᱠᱟ ᱨᱮᱭᱟᱜ ᱯᱩᱛᱲᱟᱹ ᱠᱚ ᱫᱚᱦᱚᱱ ᱞᱮᱜᱼᱟ ᱩᱱᱠᱩ ᱮᱠᱥ ᱮᱢᱯᱤ ᱥᱟᱞᱠᱷᱟᱱ ᱢᱩᱨᱢᱩ, ᱩᱱᱠᱤᱱ ᱟᱡ ᱨᱮᱱ ᱛᱤᱱᱟᱹᱜ ᱠᱟᱹᱢᱤᱭᱟᱹ ᱠᱚ ᱛᱟᱭ ᱢᱮᱱᱟᱜ ᱟᱠᱟᱫ ᱠᱚᱣᱟ, ᱥᱮᱸᱜᱮᱞ ᱵᱷᱮᱡᱟ ᱧᱩᱛᱩᱢ ᱟᱠᱟᱫᱼᱟ, ᱛᱚ ᱩᱱᱠᱩ ᱨᱤᱱ ᱯᱩᱛᱲᱟᱹ ᱠᱚ ᱫᱚᱦᱚᱱ ᱞᱮᱫ ᱛᱟᱦᱮᱸᱫ᱾ ᱟᱡ ᱦᱚᱸ ᱟᱥᱮᱠᱟᱭ ᱵᱤᱨᱳᱫᱷ ᱞᱮᱫᱮ ᱛᱟᱦᱮᱸᱫ, ᱚᱱᱟ ᱠᱷᱟᱹᱛᱤᱨ ᱯᱟᱞᱮᱱᱚᱜ᱾ ᱡᱩᱫᱤ ᱯᱚᱨᱚᱢᱯᱚᱨᱟ ᱠᱷᱟᱹᱛᱤᱨ ᱡᱟᱦᱮᱨ ᱵᱚᱱ ᱪᱟᱞᱟᱜᱼᱟ, ᱮᱱᱠᱷᱟᱱ ᱯᱚᱨᱚᱢᱯᱚᱨᱟ ᱠᱷᱟᱹᱛᱤᱨ ᱮ ᱵᱟᱵᱟᱦᱟᱭ ᱠᱟᱱᱟ, ᱥᱟᱹᱨᱤ ᱛᱮᱫᱚ ᱵᱟᱭ ᱵᱟᱵᱟᱦᱟᱭ ᱠᱟᱱᱟ᱾ ᱱᱚᱝᱠᱟ ᱡᱩᱠᱛᱤ ᱟᱹᱜᱩ ᱞᱮᱠᱷᱟᱱ ᱫᱚ ᱵᱚᱠᱟ ᱨᱮᱭᱟᱜ ᱯᱚᱨᱤᱪᱚᱭ ᱠᱟᱱᱟ᱾ ᱤᱧ ᱦᱚᱸ ᱡᱩᱫᱤ ᱱᱚᱝᱠᱟ ᱜᱮ ᱵᱷᱟᱲ ᱵᱷᱟᱲᱤᱧ ᱵᱟᱠᱷᱮᱬ ᱟᱹᱪᱩᱨᱟ, ᱵᱷᱟᱥᱚᱱ ᱟᱹᱪᱩᱨᱟᱹᱧ, ᱵᱚᱠᱟ ᱠᱚ ᱢᱤᱛᱟᱹᱧᱟ᱾ ᱢᱟᱱᱟᱣ ᱵᱟᱛᱟᱣ, ᱢᱟᱱᱟᱣ ᱵᱟᱛᱟᱣ ᱜᱮ ᱫᱷᱚᱨᱚᱢ ᱫᱚ᱾ ᱫᱷᱚᱨᱚᱢ ᱨᱮᱭᱟᱜ ᱟᱨ ᱢᱤᱫᱴᱟᱝ ᱧᱩᱛᱩᱢ ᱫᱚ ᱦᱩᱭᱩᱜ ᱠᱟᱱᱟ ᱢᱟᱱᱟᱣ ᱟᱨ ᱵᱟᱛᱟᱣ᱾ ᱟᱸᱫᱷᱟ ᱯᱟᱹᱛᱭᱟᱹᱣ ᱫᱚ ᱚᱱᱟ ᱠᱚ ᱢᱮᱛᱟᱜ ᱠᱟᱱᱟ, ᱵᱟᱝ ᱧᱮᱞ ᱠᱟᱛᱮ ᱡᱟᱦᱟᱸ ᱠᱟᱹᱢᱤ ᱥᱟᱹᱜᱩᱱᱚᱜᱼᱟ, ᱚᱱᱟ ᱜᱮ ᱟᱸᱫᱷᱟ ᱯᱟᱹᱛᱭᱟᱹᱣ ᱠᱚ ᱢᱮᱛᱟᱜᱼᱟ᱾ ᱩᱲᱤᱭᱟᱹ ᱛᱮᱠᱚ ᱢᱮᱱᱟ, ᱫᱤᱠᱩ ᱛᱮᱠᱚ ᱢᱮᱱᱟ, "ᱚᱡᱟᱱᱚᱛᱚᱨᱮ ᱡᱮᱣ ᱠᱟᱢᱚ ᱥᱚᱯᱷᱚᱞ ᱦᱩᱭᱮ ᱛᱟᱦᱟᱠᱩ ᱚᱱᱫᱷᱚᱵᱤᱥᱥᱟᱥ ᱠᱚᱦᱤᱵᱟ᱾" ᱭᱟ, ᱵᱟᱝ ᱧᱮᱞ ᱠᱟᱛᱮ ᱠᱚᱫᱚ ᱟᱸᱫᱷᱟ ᱯᱟᱹᱛᱭᱟᱹᱣ ᱢᱟ᱾ ᱟᱵᱚ ᱟᱹᱛᱩ ᱨᱮ ᱫᱤᱥᱚᱢ ᱨᱩᱣᱟᱹ ᱦᱩᱭᱩᱜ ᱠᱟᱱᱟ, ᱚᱠᱚᱭ ᱦᱚᱸ ᱵᱟᱠᱚ ᱨᱟᱱ ᱠᱚᱣᱟ᱾ ᱱᱟᱭᱠᱮ ᱵᱟᱵᱟ ᱡᱟᱦᱮᱨ ᱨᱮ ᱫᱟᱜ ᱮ ᱫᱩᱞ ᱢᱟ, ᱥᱟᱛᱮ ᱨᱮ ᱨᱟᱱ ᱮ ᱨᱮᱵᱮᱫ ᱢᱟ, ᱵᱮᱥᱚᱜᱼᱟᱭ᱾ ᱚᱴᱳᱢᱮᱴᱤᱠ ᱜᱮ ᱵᱮᱥᱚᱜ ᱠᱟᱱᱟ᱾ ᱟᱨ ᱵᱚᱱ ᱱᱚᱜᱼᱚᱭ ᱵᱚᱱ ᱧᱮᱞᱮᱫ ᱜᱮᱭᱟ, ᱰᱟᱹᱝᱨᱤ ᱠᱚ ᱠᱷᱩᱨᱟᱹᱜ ᱢᱟ ᱟᱹᱛᱩ ᱨᱮ, ᱱᱟᱭᱠᱮ ᱵᱟᱵᱟ ᱡᱟᱦᱮᱨ ᱨᱮ ᱫᱟᱜ ᱮ ᱫᱩᱞ ᱢᱟ, ᱟᱨ ᱩᱱᱤ ᱡᱚᱛᱚ ᱦᱚᱲ ᱟᱹᱥᱟᱹᱢᱤ ᱠᱚ ᱰᱟᱹᱝᱨᱤ ᱜᱚᱲᱟ ᱨᱮ ᱨᱟᱱ ᱵᱚ ᱨᱮᱵᱮᱫ ᱢᱟ᱾ ᱜᱚᱲᱟ ᱨᱮ ᱨᱟᱱᱮᱢ ᱨᱮᱵᱮᱫᱟ, ᱰᱟᱹᱝᱨᱤ ᱨᱤᱱ ᱠᱷᱩᱨᱟᱹ ᱨᱤᱱ ᱵᱤᱲᱤᱡ ᱵᱤᱲᱤᱡ ᱠᱚ ᱧᱩᱨᱩᱜᱼᱟ᱾ ᱱᱚᱣᱟ ᱢᱟ ᱥᱟᱱᱟᱢ ᱜᱮᱵᱚᱱ ᱵᱟᱲᱟᱭᱟ᱾ ᱮᱱᱠᱷᱟᱱ ᱱᱚᱜᱼᱚ ᱱᱟ ᱜᱮᱛᱚ ᱟᱸᱫᱷᱟ ᱯᱟᱹᱛᱭᱟᱹᱣ ᱢᱟ᱾ ᱮᱱᱠᱷᱟᱱ ᱫᱷᱚᱨᱚᱢ ᱨᱮᱭᱟᱜ ᱫᱟᱲᱮ ᱱᱩᱱᱟᱹᱜ ᱠᱮᱴᱮᱡᱼᱟ, ᱫᱷᱚᱨᱚᱢ ᱨᱮᱭᱟᱜ ᱫᱟᱲᱮ ᱱᱚᱜᱼᱚᱭ ᱱᱚᱝᱠᱟᱱ ᱠᱚ ᱛᱤᱱᱟᱹᱜ ᱜᱟᱱ ᱪᱚ ᱪᱩᱸᱰᱨᱩᱜ ᱱᱮᱛᱟ, ᱛᱤᱱᱟᱹᱜ ᱜᱟᱱ ᱪᱚ ᱪᱩᱸᱰᱨᱩᱜ ᱱᱮᱛᱟ ᱠᱚ ᱚᱰᱚᱠᱚᱜ ᱠᱟᱱᱟ, ᱵᱷᱟᱹᱲᱩᱣᱟᱹ ᱱᱮᱛᱟ ᱠᱚ ᱚᱰᱚᱠᱚᱜ ᱠᱟᱱᱟ, ᱛᱤᱱᱟᱹᱜ ᱜᱟᱱ ᱪᱚᱝ, ᱚᱠᱚᱭ ᱠᱚ ᱪᱚᱝ, ᱩᱱᱠᱩ ᱟᱵᱚᱣᱟᱜ ᱥᱟᱶᱛᱟ ᱟᱨ ᱟᱵᱚᱣᱟᱜ ᱫᱷᱚᱨᱚᱢ ᱠᱚ ᱪᱷᱤᱣᱛᱟᱹᱭᱮᱜᱼᱟ ᱟᱨ ᱠᱚ ᱵᱤᱫᱽᱨᱟᱹᱣᱮᱜᱼᱟ ᱟᱨ ᱠᱚ ᱪᱷᱤᱛᱤ ᱵᱤᱛᱤᱭᱮᱫ ᱵᱚᱱᱟ᱾ ᱚᱱᱟ ᱠᱷᱟᱹᱛᱤᱨ ᱛᱮᱜᱮ ᱟᱵᱚ ᱵᱟᱵᱚᱱ ᱡᱩᱢᱤᱫ ᱫᱟᱲᱮᱭᱟᱜ ᱠᱟᱱᱟ᱾ ᱟᱫᱚ ᱠᱚ ᱢᱮᱱᱟ, "ᱥᱟᱱᱛᱟᱲ ᱛᱤᱥᱮ ᱡᱩᱢᱤᱫᱚᱜᱼᱟ?" ᱭᱟ, ᱟᱯᱮ ᱜᱮ ᱰᱟᱸᱰᱟ ᱨᱮᱠᱚ ᱯᱮᱴᱮᱡᱮᱫ ᱵᱚᱱ, ᱰᱟᱸᱰᱟ ᱨᱮᱠᱚ ᱯᱮᱴᱮᱡᱮᱫ ᱵᱚᱱᱟ᱾ ᱟᱹᱰᱤ ᱟᱹᱰᱤ ᱥᱟᱨᱦᱟᱣ ᱜᱚᱢᱠᱮ, ᱡᱮᱦᱳᱠ ᱱᱩᱠᱤᱱ ᱦᱚᱸᱠᱤᱱ ᱞᱟᱹᱭ ᱠᱮᱜᱼᱟ ᱱᱟᱦᱟᱜ, ᱟᱹᱰᱤ ᱥᱟᱨᱦᱟᱣ, ᱟᱹᱰᱤ ᱫᱟᱢᱟᱱ ᱫᱟᱢᱟᱱ ᱠᱟᱛᱷᱟ ᱠᱤᱱ ᱞᱟᱹᱭ ᱠᱮᱜᱼᱟ᱾ ᱟᱨ ᱚᱱᱠᱟ ᱜᱮ ᱱᱟᱦᱟᱜ ᱱᱚᱰᱮ ᱟᱨ ᱢᱤᱫ ᱜᱚᱢᱠᱮ ᱱᱟᱦᱟᱜ ᱵᱚᱱ ᱠᱩᱞᱤ ᱠᱤᱱᱟ ᱱᱟᱦᱟᱜ᱾ ᱡᱚᱦᱟᱨ ᱜᱮ ᱜᱚᱢᱠᱮ᱾ ᱟᱹᱵᱤᱱᱟᱜ ᱩᱯᱨᱩᱢ? ᱟᱹᱞᱤᱧᱟᱜ ᱩᱯᱨᱩᱢ ᱫᱚ ᱦᱩᱭᱩᱜ ᱠᱟᱱᱟ, ᱧᱩᱛᱩᱢ ᱫᱚ ᱟᱹᱞᱤᱧ ᱫᱚ ᱥᱩᱨᱮᱥ ᱦᱮᱢᱵᱨᱚᱢ, ᱟᱹᱛᱩ ᱫᱚ ᱵᱟᱹᱣᱨᱟᱹ᱾ ᱟᱨ ᱱᱚᱰᱮ ᱱᱚᱣᱟ ᱜᱚᱵᱚᱨᱫᱷᱚᱱ ᱟᱹᱛᱩ ᱨᱮᱫᱚ ᱟᱥᱮᱠᱟ ᱨᱮᱱᱟᱜ ᱢᱤᱫ ᱪᱟᱸᱜᱟ ᱥᱮᱢᱞᱮᱫ ᱠᱚ ᱵᱮᱨᱮᱫ ᱠᱮᱜᱼᱟ᱾ ᱟᱨ ᱚᱱᱟᱨᱮ ᱟᱹᱞᱤᱧ ᱦᱚᱸ ᱫᱟᱭᱤᱛᱛᱚ ᱠᱤᱪᱷᱩ ᱠᱚ ᱮᱢ ᱟᱠᱟᱫ ᱞᱤᱧ ᱛᱮ, ᱟᱫᱚ ᱟᱹᱞᱤᱧ ᱦᱚᱸ ᱫᱤᱥᱚᱢ ᱦᱚᱲ ᱥᱟᱶᱛᱮ ᱥᱮᱴᱮᱨ ᱢᱮᱱᱟᱜ ᱞᱤᱧᱟ᱾ ᱟᱫᱚ ᱜᱚᱢᱠᱮ, ᱱᱚᱣᱟ ᱡᱮ ᱦᱟᱺᱰᱤ ᱠᱚ ᱵᱚᱱᱫᱮᱜᱼᱟ, ᱚᱱᱟ ᱤᱫᱤ ᱠᱟᱛᱮ ᱠᱟᱹᱴᱤᱡ ᱞᱟᱹᱭ ᱵᱤᱱ ᱥᱮ᱾ ᱦᱟᱺᱰᱤ ᱠᱚ ᱵᱚᱱᱫᱮᱜᱼᱟ, ᱡᱟᱦᱟᱸᱭ ᱡᱮ ᱱᱚᱜᱼᱚᱭ ᱯᱷᱚᱨᱮᱱ ᱞᱤᱠᱚᱨ ᱠᱚ ᱮᱢᱟᱱ ᱠᱚ ᱫᱩᱱᱤᱭᱟᱹ ᱮᱠᱫᱚᱢ ᱥᱚᱨᱠᱟᱨᱮ ᱟᱹᱜᱩ ᱟᱵᱚᱱ ᱠᱟᱱᱟ, ᱚᱱᱟ ᱠᱚᱢᱟ ᱵᱟᱠᱚ ᱵᱚᱱᱫᱮᱜᱼᱟ, ᱛᱚᱵᱮ ᱵᱚᱸᱜᱟ ᱦᱟᱜ ᱠᱚ ᱵᱚᱱᱫᱮᱜᱼᱟ, ᱱᱚᱣᱟ ᱫᱚ ᱵᱟᱹᱲᱤᱡ ᱜᱮᱠᱚ ᱠᱟᱹᱢᱤ ᱠᱟᱱᱟ᱾ ᱟᱵᱚ ᱫᱚ ᱥᱮᱫᱟᱭ ᱦᱟᱯᱲᱟᱢ ᱵᱤᱫᱟᱹᱞ ᱠᱷᱚᱱ ᱵᱚᱱ ᱧᱮᱞ ᱟᱹᱜᱩ ᱟᱠᱟᱫᱼᱟ, ᱟᱵᱚ ᱫᱚ ᱦᱟᱺᱰᱤ ᱫᱚᱵᱚᱱ ᱵᱚᱸᱜᱟᱭᱟ ᱟᱨ ᱦᱟᱺᱰᱤ ᱫᱚᱵᱚᱱ ᱧᱩᱭ ᱜᱮᱭᱟ᱾ ᱟᱨ ᱛᱤᱥ ᱠᱷᱚᱱᱟᱜ ᱜᱚᱢᱠᱮ ᱱᱚᱣᱟ ᱫᱚᱵᱤᱱ ᱵᱟᱰᱟᱭ ᱟᱠᱟᱫᱼᱟ, ᱦᱟᱺᱰᱤ ᱫᱚᱵᱚᱱ ᱵᱚᱸᱜᱟ ᱟᱹᱜᱩᱭᱟ? ᱤᱧ ᱜᱚᱲᱚᱢ ᱦᱟᱲᱟᱢ ᱵᱤᱫᱟᱹᱞ ᱠᱷᱚᱱᱟᱜ ᱤᱧ ᱠᱩᱞᱤ ᱟᱠᱟᱫᱮᱭᱟ, ᱩᱱᱤ ᱡᱟᱦᱟᱸᱭ ᱞᱟᱹᱭ ᱠᱟᱣᱫᱤᱧᱟ, ᱛᱚᱵᱮ ᱚᱱᱟ ᱡᱤᱱᱤᱥ ᱩᱱᱤ ᱡᱟᱦᱟᱸ ᱛᱤᱱᱟᱹᱝ ᱫᱤᱱ ᱠᱷᱚᱱᱮ ᱧᱮᱞ ᱟᱠᱟᱫᱼᱟ ᱱᱟᱦᱟᱜ, ᱚᱱᱟ ᱠᱷᱚᱱᱮ ᱞᱟᱹᱭ ᱠᱟᱣᱫᱤᱧᱟ᱾ ᱛᱤᱱᱟᱹᱜ ᱵᱮᱥᱮ ᱠᱟᱹᱢᱤᱭᱮᱫᱼᱟ? ᱥᱮᱸᱜᱮᱞ ᱚᱵᱷᱤᱡᱟᱱ ᱮᱱᱛᱮ ᱪᱮᱫ ᱮ ᱠᱟᱹᱢᱤᱭᱮᱫᱼᱟ, ᱚᱱᱟ ᱡᱤᱱᱤᱥ ᱢᱟ ᱱᱟᱦᱟᱜ ᱟᱹᱞᱤᱧ ᱦᱚᱸ ᱵᱟᱹᱞᱤᱧ ᱞᱟᱹᱭ ᱴᱷᱤᱠ ᱫᱟᱲᱮᱭᱟᱜ ᱠᱟᱱᱟ᱾ ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾